ᱱᱤᱛᱚᱜ ᱤᱧ ᱥᱮᱴᱮᱨ ᱟᱠᱟᱱᱟ ᱱᱚᱫᱤᱭᱟ ᱰᱤᱥᱴᱨᱤᱠᱴ ᱨᱮᱱᱟᱜ ᱠᱚᱞᱭᱟᱱᱤ ᱵᱤᱨ ᱥᱤᱫᱩ ᱠᱟᱹᱱᱦᱩ ᱱᱚᱜᱚᱨ ᱟᱹᱛᱩ ᱨᱮ᱾ ᱟᱨ ᱱᱚᱰᱮ ᱛᱮᱦᱮᱧ ᱴᱷᱤᱠ ᱤᱧᱟᱹᱜ ᱯᱟᱹᱪᱷᱞᱟᱹ ᱨᱮᱜᱮ ᱪᱟᱞᱟᱜ ᱠᱟᱱᱟ ᱢᱤᱫ ᱜᱟᱞᱚᱪ ᱟᱠᱷᱲᱟ᱾ ᱢᱮᱱᱠᱷᱟᱱ ᱱᱚᱣᱟ ᱜᱟᱞᱚᱪ ᱟᱠᱷᱲᱟ ᱪᱮᱫᱟᱜ ᱠᱚ ᱥᱟᱯᱲᱟᱣ ᱠᱮᱜᱼᱟ ᱥᱮ ᱚᱠᱚᱭ ᱚᱠᱚᱭ ᱠᱚᱢᱤᱴᱤ ᱯᱟᱦᱴᱟ ᱠᱷᱚᱱ ᱠᱚ ᱥᱟᱯᱲᱟᱣ ᱠᱮᱜᱼᱟ, ᱱᱚᱣᱟ ᱜᱮ ᱨᱮᱱᱟᱜ ᱵᱟᱲᱟᱭ ᱡᱚᱝ ᱠᱟᱛᱷᱟ᱾ ᱛᱚᱵᱮ ᱠᱷᱟᱱ ᱪᱚᱞᱚ ᱵᱚᱱ ᱱᱚᱣᱟ ᱜᱟᱞᱚᱪ ᱟᱠᱷᱲᱟ ᱪᱮᱫ ᱞᱮᱠᱟ ᱠᱚ ᱪᱟᱪᱞᱟᱣᱮᱜᱼᱟ ᱟᱨ ᱪᱮᱫᱟᱜ ᱥᱮ ᱪᱮᱫ ᱞᱟᱹᱠᱛᱤ ᱯᱟᱲᱟᱣᱮᱱᱟ, ᱚᱱᱟ ᱜᱮᱵᱚᱱ ᱵᱟᱲᱟᱭ ᱡᱚᱝ ᱞᱮᱜᱮ᱾ ᱱᱤᱛᱚᱜ ᱵᱚᱱ ᱨᱚᱯᱚᱲ ᱧᱚᱜᱚᱜᱼᱟ ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱰᱚᱠᱴᱚᱨ ᱥᱩᱵᱳᱫᱷ ᱦᱟᱸᱥᱫᱟ ᱜᱚᱢᱠᱮ ᱛᱟᱹᱠᱤᱱ ᱱᱚᱣᱟ ᱵᱤᱨ ᱥᱤᱫᱩ ᱠᱟᱹᱱᱦᱩ ᱱᱚᱜᱚᱨ ᱟᱹᱛᱩ ᱨᱮ ᱢᱤᱫᱴᱤᱡ ᱜᱟᱞᱚᱪ ᱟᱠᱷᱲᱟ ᱨᱮ᱾ ᱛᱚᱵᱮ ᱠᱷᱟᱱ ᱠᱩᱞᱤ ᱧᱚᱜᱮᱭᱟ ᱵᱚᱱ ᱱᱚᱣᱟ ᱜᱟᱞᱚᱪ ᱟᱠᱷᱲᱟ ᱪᱮᱫ ᱤᱫᱤ ᱠᱟᱛᱮᱫ ᱠᱚ ᱜᱟᱞᱚᱪ ᱠᱮᱜᱼᱟ ᱥᱮ ᱪᱮᱫ ᱠᱚ ᱨᱚᱯᱚᱲ ᱜᱚᱴᱟᱭᱮᱱᱟ᱾ ᱛᱚ ᱜᱚᱢᱠᱮ, ᱟᱞᱮᱭᱟᱜ ᱮᱥᱤᱭᱟᱱ ᱴᱨᱟᱭᱤᱵᱽ ᱱᱤᱭᱩᱡᱽ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ᱾ ᱟᱪᱪᱷᱟ, ᱡᱚᱦᱟᱨ ᱜᱮ᱾ ᱛᱚ ᱜᱚᱢᱠᱮ, ᱟᱹᱰᱤ ᱥᱟᱺᱜᱤᱧ ᱠᱷᱚᱱ ᱵᱤᱱ ᱦᱮᱡ ᱟᱠᱟᱱᱟ ᱱᱚᱣᱟ ᱠᱚᱞᱭᱟᱱᱤ ᱵᱤᱨ ᱥᱤᱫᱩ ᱠᱟᱹᱱᱦᱩ ᱱᱚᱜᱚᱨ ᱟᱹᱛᱩ ᱨᱮ ᱢᱤᱫ ᱜᱟᱞᱚᱪ ᱟᱠᱷᱲᱟ ᱨᱮ᱾ ᱢᱮᱱᱠᱷᱟᱱ ᱱᱚᱣᱟ ᱜᱟᱞᱚᱪ ᱫᱚ ᱪᱮᱫ ᱤᱫᱤ ᱠᱟᱛᱮᱫ ᱠᱚ ᱫᱚᱦᱚ ᱞᱮᱜᱼᱟ? ᱱᱚᱣᱟ ᱜᱟᱞᱚᱪ ᱫᱚ ᱟᱵᱚ ᱱᱚᱫᱤᱭᱟ ᱡᱮᱞᱟ ᱥᱮᱠᱨᱮᱴᱟᱨᱤ ᱥᱩᱱᱫᱚᱨ ᱦᱟᱸᱥᱫᱟ ᱜᱚᱢᱠᱮ ᱥᱟᱯᱲᱟᱣ ᱟᱠᱟᱫᱼᱟᱭ᱾ ᱟᱨ ᱱᱚᱣᱟ ᱫᱚ UCC ᱤᱫᱤ ᱠᱟᱛᱮ ᱜᱟᱞᱢᱟᱨᱟᱣ ᱫᱚ, UCC ᱡᱟᱦᱟᱸ ᱚᱵᱷᱤᱱᱱᱚ ᱫᱮᱣᱟᱱᱤ ᱟᱭᱤᱱ ᱠᱚ ᱢᱮᱢᱮᱱ ᱠᱟᱱᱟ, ᱡᱟᱦᱟᱸ ᱫᱚ ᱟᱵᱚ ᱥᱟᱱᱛᱟᱲ ᱥᱟᱶᱛᱮ ᱛᱟᱢᱟᱢ ᱟᱹᱫᱤᱵᱟᱹᱥᱤ ᱠᱚᱣᱟᱜ ᱯᱟᱨᱥᱚᱱᱟᱞ ᱞᱚ ᱡᱟᱦᱟᱸ ᱠᱚ ᱢᱮᱱᱮᱫᱼᱟ, ᱚᱱᱟ ᱟᱭᱤᱱ ᱠᱚᱭ ᱫᱷᱚᱝᱥᱚᱭᱮᱫᱟ᱾ ᱮᱵᱚᱝ ᱱᱚᱣᱟ ᱫᱚ ᱥᱚᱨᱠᱟᱨᱮ ᱮᱦᱚᱵ ᱮ ᱪᱮᱥᱴᱟ ᱟᱠᱟᱫᱟ ᱱᱚᱣᱟ ᱵᱷᱟᱨᱚᱛ ᱫᱤᱥᱚᱢ ᱨᱮ ᱢᱤᱫᱴᱟᱝ ᱜᱮ ᱟᱭᱤᱱ ᱡᱟᱹᱨᱤ ᱞᱟᱹᱜᱤᱫ ᱛᱮ᱾ ᱢᱮᱱᱠᱷᱟᱱ ᱟᱞᱮ ᱫᱚ ᱱᱚᱣᱟ ᱜᱮᱞᱮ ᱞᱟᱹᱞᱟᱹᱭ ᱠᱟᱱᱟ, ᱵᱷᱟᱨᱚᱛ ᱫᱤᱥᱚᱢ ᱨᱮᱫᱚ ᱯᱮᱭᱟ ᱟᱭᱤᱱ ᱢᱮᱱᱟᱜᱼᱟ, ᱠᱨᱤᱢᱤᱱᱟᱞ ᱞᱚ ᱢᱮᱱᱟᱜᱼᱟ, ᱠᱚᱢᱟᱨᱥᱤᱭᱟᱞ ᱞᱚ ᱢᱮᱱᱟᱜᱼᱟ ᱟᱨ ᱯᱟᱨᱥᱚᱱᱟᱞ ᱞᱚ ᱢᱮᱱᱟᱜᱼᱟ᱾ ᱯᱟᱨᱥᱚᱱᱟᱞ ᱞᱚ ᱫᱚ ᱵᱷᱟᱨᱚᱛ ᱨᱮᱱᱟᱜ ᱥᱚᱝᱵᱤᱫᱷᱟᱱ ᱞᱮᱠᱟ ᱛᱮᱜᱮ ᱚᱱᱟ ᱫᱚ ᱯᱨᱚᱛᱛᱮᱠᱴᱤ ᱡᱟᱹᱛᱤᱜᱳᱥᱴᱤ ᱢᱟᱱᱩᱥ ᱟᱯᱟᱱ ᱟᱹᱯᱤᱱ ᱫᱷᱚᱨᱚᱢ ᱞᱮᱠᱟᱛᱮ ᱚᱱᱟ ᱫᱚᱠᱚ ᱪᱚᱨᱪᱟᱭᱮᱫᱟ᱾ ᱢᱮᱱᱠᱷᱟᱱ ᱱᱚᱣᱟ ᱠᱨᱤᱢᱤᱱᱟᱞ ᱞᱚ ᱟᱨ ᱠᱚᱢᱟᱨᱥᱤᱭᱟᱞ ᱞᱚ ᱫᱚ ᱡᱷᱚᱛᱚ ᱦᱚᱲ ᱜᱮ ᱥᱚᱢᱟᱱ ᱵᱷᱟᱵᱽᱛᱮ ᱚᱱᱟ ᱟᱱᱰᱟᱨ ᱨᱮᱫᱚ ᱠᱚ ᱵᱤᱪᱟᱹᱨᱮᱫ ᱠᱚᱣᱟ᱾ ᱢᱮᱱᱠᱷᱟᱱ ᱛᱮᱦᱮᱧ ᱤᱭᱩᱱᱤᱯᱷᱚᱨᱢ ᱥᱤᱵᱷᱤᱞ ᱠᱳᱰ ᱪᱟᱹᱞᱩ ᱛᱟᱞᱟᱛᱮ ᱥᱚᱨᱠᱟᱨ ᱟᱵᱚᱣᱟᱜ ᱥᱟᱝᱵᱤᱫᱷᱟᱱᱤᱠ ᱚᱫᱷᱤᱠᱟᱨ ᱨᱮ ᱦᱚᱥᱛᱚᱠᱠᱷᱮᱯ ᱮᱫᱟᱭ, ᱱᱚᱜᱼᱚ ᱱᱚᱣᱟ ᱵᱩᱡᱷᱟᱹᱣ ᱛᱤᱭᱳᱜ ᱟᱠᱟᱱᱟ᱾ ᱚᱱᱟᱛᱮ ᱜᱚᱴᱟ ᱵᱷᱟᱨᱚᱛ ᱫᱤᱥᱚᱢ ᱨᱮ ᱟᱹᱫᱤᱵᱟᱹᱥᱤ ᱛᱮᱦᱮᱧ ᱠᱚ ᱦᱩᱞᱥᱟᱹᱭᱮᱫᱼᱟ᱾ ᱪᱮᱫᱟᱜ ᱠᱚ ᱦᱩᱞᱥᱟᱹᱭᱮᱫᱼᱟ? ᱡᱮ ᱟᱵᱚᱣᱟᱜ ᱚᱱᱟ ᱵᱤᱦᱟᱹ ᱵᱟᱯᱞᱟ ᱪᱮᱛᱟᱱ ᱨᱮ ᱡᱟᱦᱟᱸ ᱟᱹᱭᱫᱟᱹᱨ, ᱥᱚᱢᱯᱚᱛᱛᱤ ᱪᱮᱛᱟᱱ ᱨᱮ ᱡᱟᱦᱟᱸ ᱟᱹᱭᱫᱟᱹᱨ, ᱟᱵᱚᱣᱟᱜ ᱥᱚᱢᱯᱚᱛᱛᱤ ᱨᱮᱱᱟᱜ ᱟᱭᱤᱱ, ᱩᱛᱛᱚᱨᱟᱫᱷᱤᱠᱟᱨ ᱨᱮᱱᱟᱜ ᱟᱭᱤᱱ, ᱮᱰᱚᱯᱥᱚᱱ ᱢᱟᱱᱮ ᱫᱚᱛᱛᱚᱠ ᱦᱟᱛᱟᱣ ᱨᱮᱱᱟᱜ ᱟᱭᱤᱱ, ᱵᱟᱯᱞᱟ ᱮᱵᱚᱝ ᱚᱱᱟ ᱵᱟᱯᱟᱜᱽ, ᱦᱚᱸᱜᱼᱚ ᱱᱟ ᱨᱮᱱᱟᱜ ᱟᱭᱤᱱ ᱠᱚ ᱚᱱᱟ ᱦᱤᱱᱫᱩᱣᱟᱜ ᱟᱭᱤᱱ ᱨᱮ ᱠᱚ ᱟᱹᱜᱩ ᱞᱟᱹᱜᱤᱫ ᱠᱚ ᱠᱩᱨᱩᱢᱩᱴᱩᱭᱮᱫᱟ᱾ ᱢᱮᱱᱠᱷᱟᱱ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮᱱᱟᱜ ᱯᱨᱤᱮᱢᱵᱮᱞ ᱨᱮ ᱯᱚᱨᱤᱥᱠᱟᱨ ᱚᱞ ᱢᱮᱱᱟᱜᱼᱟ ᱡᱮ liberty of thought, expression, faith, belief and worship᱾ ᱛᱟᱨ ᱢᱟᱱᱮ ᱱᱚᱜᱼᱚᱭ ᱡᱮ ᱟᱵᱚ ᱫᱷᱚᱨᱚᱢ ᱨᱮᱱᱟᱜ ᱟᱹᱭᱫᱟᱹᱨ ᱢᱮᱱᱟᱜ ᱛᱟᱵᱚᱱᱟ, ᱥᱚᱝᱵᱤᱫᱷᱟᱱ ᱨᱮᱱᱟᱜ 25 ᱠᱷᱚᱱ ᱥᱚᱝᱵᱤᱫᱷᱟᱱ ᱨᱮᱱᱟᱜ 28 ᱚᱱᱩᱪᱪᱷᱮᱫ ᱦᱟᱹᱵᱤᱡ ᱛᱮ ᱡᱟᱦᱟᱸ ᱫᱷᱚᱨᱢᱤᱭᱚ ᱚᱫᱷᱤᱠᱟᱨ, ᱚᱱᱟ ᱫᱚ ᱯᱷᱟᱱᱰᱟᱢᱮᱱᱴᱟᱞ ᱨᱟᱭᱤᱴ ᱨᱮ ᱢᱮᱱᱟᱜᱼᱟ᱾ ᱚᱱᱟ ᱛᱮᱦᱮᱧ ᱮ ᱞᱮᱵᱫᱟ ᱜᱤᱰᱤ ᱛᱟᱵᱚᱱᱟ ᱡᱩᱫᱤ ᱤᱭᱩᱥᱤᱥᱤ ᱪᱟᱹᱞᱩᱜᱼᱟ᱾ ᱱᱚᱣᱟ ᱵᱟᱠᱷᱨᱟ ᱛᱮᱜᱮ ᱜᱟᱞᱢᱟᱨᱟᱣ ᱫᱚ ᱛᱮᱦᱮᱧ ᱱᱟᱜ ᱠᱷᱟᱡ ᱱᱚᱰᱮ ᱦᱚᱦᱚ ᱦᱩᱭ ᱠᱟᱱᱟ᱾ ᱱᱚᱣᱟ ᱜᱮ ᱠᱟᱛᱷᱟ ᱫᱚ᱾ ᱛᱚ ᱛᱮᱦᱮᱧᱟᱜ ᱱᱚᱣᱟ ᱜᱟᱞᱚᱪ ᱨᱮ ᱢᱟᱱᱮ ᱚᱠᱚᱭ ᱚᱠᱚᱭ ᱥᱚᱝᱜᱚᱴᱷᱚᱱ ᱥᱮ ᱚᱠᱟ ᱚᱠᱟ ᱴᱚᱞᱟ ᱤᱫᱤ ᱠᱟᱛᱮ ᱠᱚ ᱥᱟᱯᱲᱟᱣ ᱟᱠᱟᱱᱟ? ᱱᱚᱰᱮ ᱫᱚ ᱢᱮᱱᱟᱜ ᱠᱚᱣᱟ ᱯᱚᱪᱷᱤᱢ ᱵᱟᱝᱞᱟ ᱯᱚᱱᱚᱛ ᱥᱮᱢᱞᱮᱫ ᱠᱷᱚᱱ ᱟᱞᱮ ᱞᱮ ᱥᱮᱴᱮᱨ ᱟᱠᱟᱱᱟ, ᱟᱨ ᱱᱚᱰᱮ ᱱᱚᱫᱤᱭᱟ ᱮᱵᱚᱝ 24 ᱯᱚᱨᱜᱚᱱᱟ ᱡᱮᱞᱟ ᱥᱮᱢᱞᱮᱫ ᱨᱮᱱ ᱢᱮᱱᱟᱜ ᱠᱚᱣᱟ᱾ ᱱᱚᱰᱮ ᱢᱟᱹᱡᱷᱤ ᱢᱟᱰᱣᱟ ᱱᱚᱰᱮ ᱫᱚ ᱱᱚᱫᱤᱭᱟ ᱟᱨ 24 ᱯᱚᱨᱜᱚᱱᱟ ᱨᱮ ᱥᱴᱨᱚᱝ ᱜᱮᱭᱟ, ᱩᱱᱠᱩ ᱦᱚᱸ ᱱᱚᱰᱮ ᱠᱚ ᱦᱮᱡ ᱟᱠᱟᱱᱟ᱾ ᱮᱵᱚᱝ ᱢᱟᱹᱡᱷᱤ ᱦᱟᱲᱟᱢ ᱠᱚ ᱟᱛᱳ ᱠᱷᱚᱱ ᱠᱚ ᱦᱮᱡ ᱟᱠᱟᱱᱟ, ᱡᱟᱦᱟᱸᱭ ᱫᱚ ᱢᱟᱱᱮ ᱮᱴᱟᱜ ᱥᱚᱝᱜᱚᱴᱷᱚᱱ ᱠᱚ ᱠᱚᱨᱟᱣᱮᱫ ᱟᱨ ᱵᱟᱠᱚ ᱠᱚᱨᱟᱣᱮᱫ, ᱡᱟᱦᱟᱸᱭ ᱫᱚ ᱥᱚᱢᱟᱡᱽ ᱨᱮᱱ ᱢᱟᱱᱮ ᱥᱟᱶᱛᱟ ᱨᱮᱱ ᱡᱟᱦᱟᱸᱭ ᱢᱟᱹᱡᱷᱤ ᱱᱟᱭᱠᱮ ᱜᱚᱰᱮᱛ ᱨᱮ ᱢᱮᱱᱟᱜ ᱠᱚᱣᱟ, ᱦᱚᱸᱜᱼᱚ ᱱᱚᱝᱠᱟᱱ ᱠᱚ ᱱᱚᱰᱮ ᱠᱚ ᱥᱮᱴᱮᱨ ᱟᱠᱟᱱ ᱛᱟᱵᱚᱱᱟ᱾ ᱮᱵᱚᱝ ᱟᱹᱰᱤ ᱨᱟᱹᱥᱠᱟᱹ ᱥᱟᱞᱟᱜ ᱮᱵᱚᱝ ᱟᱹᱰᱤ ᱩᱛᱥᱟᱦᱚ ᱟᱛᱮ ᱱᱚᱣᱟ ᱵᱟᱰᱟᱭ ᱥᱟᱱᱟᱭᱮᱫ ᱠᱚᱣᱟ ᱡᱮ ᱪᱮᱫ ᱦᱩᱭ ᱞᱟᱹᱜᱤᱫᱚᱜ ᱠᱟᱱᱟ, ᱤᱭᱩᱥᱤᱥᱤ ᱫᱚ ᱪᱮᱫ ᱠᱟᱱᱟ, ᱱᱚᱣᱟ ᱤᱫᱤ ᱠᱟᱛᱮ ᱜᱮ ᱚᱲᱮ ᱚᱲᱯᱟᱛ ᱠᱟᱹᱡ ᱜᱟᱞᱢᱟᱨᱟᱣ ᱦᱩᱭᱱᱟ᱾ ᱥᱩᱫᱷᱩ ᱤᱭᱩᱥᱤᱥᱤ ᱥᱮ ᱟᱨᱚ ᱟᱭᱢᱟ ᱟᱭᱢᱟ ᱢᱟᱱᱮ ᱰᱤᱢᱟᱱᱰ ᱢᱮᱱᱟᱜᱼᱟ ᱥᱮ ᱤᱭᱟᱹ ᱢᱮᱱᱟᱜᱼᱟ? ᱱᱤᱛᱚᱜᱟᱜ ᱡᱟ ᱚᱵᱚᱥᱛᱷᱟ, ᱚᱱᱟ ᱫᱚ ᱟᱭᱢᱟ ᱜᱚᱴᱟᱝ ᱜᱮ ᱰᱤᱢᱟᱱᱰ ᱢᱮᱱᱟᱜ ᱨᱮᱦᱚᱸ, ᱡᱮᱢᱚᱱ? ᱱᱤᱛᱚᱜ ᱫᱚ 1 ᱱᱚᱢᱵᱚᱨ ᱫᱚ ᱤᱭᱩᱥᱤᱥᱤ ᱜᱮ᱾ ᱟᱫᱚ ᱟᱵᱚ ᱫᱚ ᱛᱮᱦᱮᱧ ᱵᱟᱨᱭᱟ ᱠᱷᱮᱯ ᱛᱮ ᱜᱟᱞᱢᱟᱨᱟᱣ ᱦᱩᱭ ᱠᱟᱱᱟ᱾ ᱯᱨᱚᱛᱷᱚᱢ ᱫᱚ ᱱᱚᱰᱮ ᱱᱚᱫᱤᱭᱟ ᱮᱵᱚᱝ 24 ᱯᱚᱨᱜᱚᱱᱟ ᱡᱮᱞᱟ ᱨᱮᱱ ᱥᱟᱱᱟᱢ ᱡᱩᱣᱟᱹᱱ ᱠᱚ ᱟᱛᱮ ᱜᱟᱞᱢᱟᱨᱟᱣ ᱦᱩᱭᱱᱟ᱾ ᱚᱱᱟ ᱫᱚ ᱟᱥᱮᱠᱟ ᱭᱩᱛᱷ ᱠᱚᱱᱯᱷᱟᱨᱮᱱᱥ ᱟᱞᱮ ᱫᱚᱞᱮ ᱧᱩᱛᱩᱢ ᱟᱠᱟᱣᱟᱫᱼᱟ᱾ ᱚᱸᱰᱮ ᱮᱠᱮᱱ ᱠᱚᱞᱮᱡᱽ ᱠᱚᱲᱟ ᱠᱩᱲᱤ ᱠᱚᱠᱚ ᱥᱮᱴᱮᱨ ᱠᱚ ᱛᱟᱦᱮᱸ ᱠᱟᱱᱟ᱾ ᱩᱱᱠᱩ ᱥᱟᱶᱛᱮ 11ᱴᱟ ᱠᱷᱚᱱ ᱮᱠᱫᱚᱢ 1:30ᱴᱟ ᱦᱟᱹᱵᱤᱡ ᱜᱟᱞᱢᱟᱨᱟᱣ ᱦᱩᱭᱱᱟ᱾ ᱩᱱᱠᱩ ᱟᱹᱰᱤ ᱠᱩᱠᱞᱤ ᱠᱚ ᱫᱚᱦᱚ ᱠᱮᱫᱟ᱾ ᱠᱩᱠᱞᱤ ᱨᱚᱯᱚᱲ ᱛᱟᱞᱟᱛᱮ ᱩᱱᱠᱩ ᱴᱷᱮᱱ ᱱᱚᱣᱟ ᱠᱟᱛᱷᱟ ᱜᱮ ᱞᱟᱹᱭ ᱦᱩᱭᱱᱟ, ᱪᱮᱫ ᱠᱟᱱᱟ ᱤᱭᱩᱥᱤᱥᱤ ᱟᱨ ᱪᱮᱫᱟᱜ ᱟᱵᱚᱣᱟᱜ ᱯᱨᱤᱛᱷᱚᱠ ᱫᱷᱚᱨᱚᱢ ᱠᱳᱰ ᱟᱵᱚ ᱫᱚᱨᱠᱟᱨᱚᱜ ᱠᱟᱱ ᱛᱟᱵᱚᱱᱟ, ᱪᱮᱫᱟᱜ ᱵᱚᱱ ᱞᱟᱹᱲᱦᱟᱹᱭᱮᱫᱟ, ᱪᱮᱫᱟᱜ ᱥᱤᱴᱤᱡᱮᱱᱥᱤᱯ ᱟᱢᱮᱱᱰᱢᱮᱱᱴ ᱮᱠᱴ ᱢᱟᱱᱮ ᱥᱤᱮᱮ ᱪᱮᱫᱟᱜ ᱵᱚᱱ ᱵᱤᱨᱳᱫᱷᱤᱛᱟᱭᱮᱫᱟ, ᱱᱚᱣᱟ ᱠᱚ ᱞᱟᱹᱭ ᱦᱩᱭᱱᱟ᱾ ᱟᱨ ᱡᱷᱚᱛᱚ ᱠᱷᱚᱱ ᱢᱟᱨᱟᱝ ᱠᱟᱛᱷᱟ, ᱱᱚᱜᱼᱚ ᱱᱚᱣᱟ ᱤᱭᱩᱥᱤᱥᱤ ᱡᱮ ᱥᱟᱱᱛᱟᱲ ᱛᱚᱛᱷᱟ ᱥᱟᱱᱟᱢ ᱟᱹᱫᱤᱵᱟᱹᱥᱤ ᱠᱚ ᱯᱚᱠᱠᱷᱮ ᱟᱹᱰᱤ ᱵᱟᱹᱲᱤᱡ ᱢᱤᱫᱴᱟᱝ ᱟᱭᱤᱱ ᱠᱟᱱᱟ, ᱚᱱᱟᱞᱮ ᱵᱩᱡᱷᱟᱹᱣᱟᱫ ᱠᱚᱣᱟ, ᱡᱟᱦᱟᱸ ᱫᱚ ᱟᱵᱚᱣᱟᱜ ᱚᱥᱛᱤᱛᱛᱚ ᱥᱚᱝᱠᱚᱴ ᱨᱮ ᱜᱤᱰᱤ ᱵᱚᱱᱟᱭ᱾ ᱦᱚᱸᱜᱼᱱᱟ ᱥᱚᱢᱯᱚᱨᱠᱮ ᱥᱟᱱᱛᱟᱲ ᱞᱮ ᱪᱤᱨᱜᱟᱹᱞ ᱠᱮᱫ ᱠᱚᱣᱟ᱾ ᱚᱱᱟ ᱫᱚ ᱥᱮᱛᱟᱜ ᱯᱟᱭᱟᱨ ᱨᱮᱱᱟᱜ ᱥᱮᱥᱟᱱ᱾ ᱟᱨ ᱱᱤᱛᱚᱜᱟᱜ ᱥᱮᱥᱟᱱ ᱨᱮᱫᱚ ᱱᱩᱠᱩ ᱴᱷᱮᱱ ᱱᱚᱣᱟ ᱠᱟᱛᱷᱟ ᱞᱟᱹᱭ ᱦᱩᱭᱩᱜ ᱠᱟᱱᱟ, ᱤᱭᱩᱥᱤᱥᱤ ᱡᱟᱦᱟᱸ ᱞᱮᱠᱟᱛᱮ ᱵᱤᱨᱳᱫᱷ ᱦᱩᱭᱩᱜ ᱛᱟᱵᱚᱱᱟ, ᱮᱵᱚᱝ ᱡᱷᱚᱛᱚ ᱥᱚᱝᱜᱚᱴᱷᱚᱱ ᱜᱮ ᱱᱚᱣᱟ ᱥᱟᱸᱫᱮᱥ ᱮᱢ ᱦᱩᱭᱱᱟ, ᱡᱟᱛᱮ ᱯᱚᱥᱪᱤᱢ ᱵᱚᱝᱜᱚ ᱥᱚᱨᱠᱟᱨ ᱴᱷᱮᱱ ᱪᱤᱴᱷᱤ ᱠᱚ ᱚᱞ ᱢᱟ ᱡᱮ ᱞᱚᱜᱚᱱ ᱜᱮ ᱱᱚᱣᱟ ᱯᱚᱥᱪᱤᱢ ᱵᱚᱝᱜᱚ ᱵᱤᱫᱷᱟᱱ ᱥᱚᱵᱷᱟ ᱨᱮ ᱤᱭᱩᱥᱤᱥᱤ ᱵᱤᱨᱳᱫᱷᱤ ᱢᱤᱫᱴᱟᱝ ᱵᱤᱞ ᱯᱟᱥ ᱠᱟᱛᱮ ᱠᱮᱱᱫᱨᱚ ᱥᱚᱨᱠᱟᱨ ᱴᱷᱮᱱ ᱠᱚ ᱠᱳᱞ ᱢᱟ᱾ ᱱᱚᱣᱟ ᱜᱮ ᱠᱷᱟᱴᱚ ᱠᱟᱛᱷᱟ ᱛᱮᱫᱚᱧ ᱞᱟᱹᱭ ᱟᱯᱮ ᱠᱟᱱᱟ᱾ ᱱᱤᱭᱟᱹ ᱚᱵᱚᱥᱛᱷᱟ ᱨᱮ ᱛᱮᱦᱮᱧᱟᱜ ᱱᱚᱣᱟ ᱜᱟᱞᱚᱪ ᱤᱫᱤ ᱠᱟᱛᱮᱫ ᱫᱤᱥᱚᱢ ᱦᱚᱲ ᱴᱷᱮᱱ ᱪᱮᱫ ᱠᱟᱛᱷᱟ ᱵᱤᱱ ᱯᱟᱥᱱᱟᱣᱟ? ᱫᱤᱥᱚᱢ ᱦᱚᱲ ᱴᱷᱮᱱ ᱱᱚᱣᱟ ᱜᱮ ᱯᱟᱥᱱᱟᱣ ᱦᱩᱭᱩᱜ ᱠᱟᱱᱟ, ᱟᱵᱚ ᱡᱮᱠᱳᱱᱳ ᱢᱩᱞᱞᱮ ᱱᱚᱣᱟ ᱤᱭᱩᱱᱤᱯᱷᱚᱨᱢ ᱥᱤᱵᱤᱞ ᱠᱳᱰ ᱫᱚ ᱟᱴᱚᱠ ᱦᱩᱭᱩᱜ ᱛᱟᱵᱚᱱᱟ᱾ ᱮᱵᱚᱝ ᱚᱱᱟ ᱟᱴᱚᱠ ᱞᱟᱹᱜᱤᱫ ᱛᱮ ᱱᱚᱣᱟ ᱦᱚᱸ ᱫᱤᱥᱚᱢ ᱦᱚᱲ ᱴᱷᱮᱱ ᱞᱟᱹᱭ ᱦᱩᱭᱩᱜ ᱠᱟᱱᱟ ᱡᱮ ᱥᱚᱨᱵᱚ ᱵᱷᱟᱨᱚᱛᱤᱭᱚ ᱥᱚᱝᱥᱛᱷᱟ ᱛᱮᱭᱟᱨ ᱟᱠᱟᱱᱟ᱾ ᱯᱚᱥᱪᱤᱢ ᱵᱟᱝᱞᱟ ᱨᱮ ᱡᱮᱢᱚᱱ United Forum of All Adivasi Organization ᱛᱮᱭᱟᱨ ᱦᱩᱭ ᱠᱟᱱᱟ 44ᱴᱤ ᱜᱟᱶᱛᱟ ᱟᱛᱮ, ᱚᱱᱠᱟᱜᱮ ᱥᱟᱨᱟ ᱵᱷᱟᱨᱚᱛ ᱫᱤᱥᱚᱢ ᱨᱮᱱᱟᱜ ᱡᱷᱚᱛᱚ ᱨᱟᱡᱽᱡᱚ ᱠᱚ ᱟᱛᱮ ᱟᱹᱫᱤᱵᱟᱹᱥᱤ ᱥᱚᱢᱚᱱᱱᱚᱭ ᱥᱚᱢᱤᱛᱤ ᱛᱮᱭᱟᱨ ᱟᱠᱟᱱᱟ, ᱡᱟᱦᱟᱸ ᱫᱚ ᱤᱛᱤᱢᱚᱫᱽᱫᱷᱮ ᱯᱮᱭᱟ ᱯᱩᱱᱭᱟ ᱢᱤᱴᱤᱝ ᱫᱚ ᱦᱩᱭ ᱜᱚᱫ ᱠᱟᱱᱟ᱾ ᱟᱨ ᱢᱤᱫᱴᱟᱝ ᱢᱤᱴᱤᱝ ᱨᱟᱸᱪᱤ ᱨᱮ ᱱᱚᱣᱟ 30 ᱟᱜᱚᱥᱴ ᱦᱤᱞᱳᱜ ᱦᱩᱭᱩᱜᱼᱟ᱾ ᱟᱨ ᱚᱸᱰᱮ ᱱᱚᱣᱟ ᱰᱤᱥᱤᱥᱚᱱ ᱦᱩᱭ ᱠᱟᱱᱟ ᱡᱮ ᱫᱤᱞᱞᱤ ᱨᱮ 6 ᱚᱠᱴᱳᱵᱚᱨ ᱥᱚᱝᱥᱚᱫ ᱵᱷᱚᱵᱚᱱ ᱨᱮ ᱚᱸᱰᱮ ᱫᱷᱚᱨᱱᱟ ᱮᱢ ᱞᱟᱹᱜᱤᱫ ᱟᱹᱫᱤᱵᱟᱹᱥᱤ ᱥᱚᱢᱟᱡᱽ ᱜᱚᱴᱟ ᱵᱷᱟᱨᱚᱛ ᱫᱤᱥᱚᱢ ᱨᱮᱱ ᱠᱚ ᱪᱟᱞᱟᱜᱼᱟ᱾ ᱱᱚᱣᱟ ᱢᱮᱥᱮᱡᱽ ᱜᱮ ᱱᱚᱰᱮᱧ ᱮᱢ ᱮᱫᱟ᱾ ᱥᱟᱶᱛᱮ ᱱᱤᱭᱟᱹ ᱠᱟᱛᱷᱟᱧ ᱞᱟᱹᱭᱫᱟ, ᱠᱳᱞᱠᱟᱛᱟ ᱨᱮ ᱱᱚᱣᱟ 29 ᱥᱮᱯᱴᱮᱢᱵᱚᱨ ᱱᱚᱣᱟ ᱨᱟᱱᱤ ᱨᱟᱥᱢᱩᱱᱤ ᱨᱮ ᱢᱟᱨᱟᱝ ᱡᱚᱢᱟᱭᱮᱛ ᱢᱤᱫᱴᱟᱝ ᱦᱚᱦᱚ ᱦᱩᱭ ᱠᱟᱱᱟ, ᱦᱮᱞᱢᱮᱞ ᱦᱚᱦᱚ ᱦᱩᱭ ᱠᱟᱱᱟ ᱱᱚᱣᱟ ᱤᱭᱩᱥᱤᱥᱤ ᱵᱤᱨᱩᱫᱽ ᱨᱮ᱾ ᱛᱚ ᱱᱚᱜᱼᱚᱭ ᱯᱮ ᱟᱸᱡᱚᱢ ᱠᱮᱜᱼᱟ, ᱰᱚᱠᱴᱚᱨ ᱥᱩᱵᱳᱫᱷ ᱦᱟᱸᱥᱫᱟ ᱜᱚᱢᱠᱮ ᱛᱟᱹᱠᱤᱱ ᱛᱮᱦᱮᱧ ᱡᱟᱦᱟᱸ ᱜᱟᱯᱟᱞᱢᱟᱨᱟᱣ ᱫᱚᱦᱚ ᱦᱩᱭ ᱞᱮᱱᱟ ᱱᱚᱣᱟ ᱠᱚᱞᱭᱟᱱᱤ ᱵᱤᱨ ᱥᱤᱫᱩ ᱠᱟᱹᱱᱦᱩ ᱱᱚᱜᱚᱨ ᱟᱹᱛᱩ ᱨᱮ, ᱡᱟᱦᱟᱸ ᱵᱟᱲᱟᱭ ᱧᱟᱢᱚᱜ ᱠᱟᱱᱟ ᱡᱮ ᱫᱟᱨᱟᱭ ᱠᱟᱱ ᱥᱮᱯᱴᱮᱢᱵᱚᱨ 29 ᱛᱟᱹᱨᱤᱠᱷ ᱦᱤᱞᱳᱜ ᱠᱳᱞᱠᱟᱛᱟ ᱨᱟᱱᱤ ᱨᱟᱥᱢᱩᱱᱤ ᱨᱳᱰ ᱰᱟᱦᱟᱨ ᱨᱮ ᱢᱤᱫ ᱢᱟᱨᱟᱝ ᱦᱩᱞᱥᱟᱹᱭ ᱡᱚᱢᱟᱞᱟᱭ ᱠᱚ ᱥᱟᱯᱲᱟᱣ ᱠᱚᱣᱟ ᱤᱭᱩᱱᱟᱭᱴᱮᱰ ᱯᱷᱳᱨᱟᱢ ᱚᱯᱷ ᱚᱞ ᱟᱹᱫᱤᱵᱟᱹᱥᱤ ᱥᱚᱝᱜᱚᱴᱷᱚᱱ ᱯᱟᱦᱴᱟ ᱠᱷᱚᱱ᱾ ᱢᱮᱱ ᱜᱟᱱᱚᱜᱼᱟ, ᱯᱚᱥᱪᱤᱢ ᱵᱟᱝᱞᱟ ᱯᱚᱱᱚᱛ ᱨᱮ ᱡᱟᱦᱟᱸ ᱜᱚᱴᱟᱝ ᱟᱹᱫᱤᱵᱟᱹᱥᱤ ᱥᱚᱝᱜᱚᱴᱷᱚᱱ ᱠᱚ ᱢᱮᱱᱟᱜ ᱠᱚᱣᱟ, ᱡᱷᱚᱛᱚ ᱢᱤᱫ ᱠᱟᱛᱮᱫ ᱢᱤᱫᱴᱤᱡ ᱯᱷᱳᱨᱟᱢ ᱠᱚ ᱵᱮᱱᱟᱣ ᱟᱠᱟᱫ᱾ ᱚᱱᱟ ᱯᱷᱳᱨᱟᱢ ᱯᱟᱦᱴᱟ ᱠᱷᱚᱱ ᱜᱮ ᱫᱟᱨᱟᱭ ᱠᱟᱱ 29 ᱥᱮᱯᱴᱮᱢᱵᱚᱨ ᱦᱤᱞᱳᱜ ᱨᱟᱡᱽᱡᱚᱯᱟᱞ ᱮᱵᱚᱝ ᱟᱵᱚ ᱥᱤᱮᱢ ᱴᱷᱮᱱ ᱢᱤᱫᱴᱤᱡ ᱰᱮᱯᱩᱴᱮᱥᱚᱱ ᱮᱢ ᱪᱟᱞᱟᱜ ᱦᱩᱭᱩᱜ ᱠᱟᱱᱟ᱾ ᱚᱱᱟ ᱠᱷᱟᱹᱛᱤᱨ ᱜᱮ ᱛᱮᱦᱮᱧ ᱢᱤᱫᱴᱤᱡ ᱯᱨᱟᱛᱷᱚᱢᱤᱠ ᱟᱞᱳᱪᱚᱱᱟ ᱠᱚ ᱫᱚᱦᱚ ᱞᱮᱜᱼᱟ ᱱᱚᱣᱟ ᱠᱚᱞᱭᱟᱱᱤ ᱵᱤᱨ ᱥᱤᱫᱩ ᱠᱟᱹᱱᱦᱩ ᱱᱚᱜᱚᱨ ᱟᱹᱛᱩ ᱨᱮ᱾ ᱟᱯᱮ ᱯᱮ ᱧᱮᱞ ᱧᱟᱢᱮᱫ ᱛᱟᱵᱚᱱᱟ ᱮᱥᱤᱭᱟᱱ ᱴᱨᱟᱭᱤᱵᱽ ᱱᱤᱭᱩᱡᱽ ᱪᱮᱱᱮᱞ ᱯᱟᱦᱴᱟ ᱠᱷᱚᱱ᱾ ᱤᱧ ᱫᱮᱵᱟᱥᱤᱥ ᱥᱚᱨᱮᱱ, ᱡᱚᱦᱟᱨ᱾ ᱡᱚᱦᱟᱨ᱾